ᱦᱮᱞᱳ ᱜᱟᱛᱮ ᱠᱚ, ᱡᱚᱦᱟᱨ ᱜᱮ᱾ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱛᱤᱦᱤᱧ ᱫᱚ ᱟᱞᱮ ᱢᱮᱱᱟᱜ ᱞᱮᱭᱟ, ᱤᱧ ᱢᱤᱱᱟᱹᱧᱟ ᱟᱨ ᱤᱧ ᱨᱮᱱ ᱥᱤᱥᱴᱟᱨ ᱢᱮᱱᱟᱭᱟ ᱟᱨ ᱱᱩᱭ ᱤᱧ ᱱᱟᱱᱟ ᱨᱮᱱ ᱵᱤᱴᱤ ᱠᱟᱱᱟᱭ᱾ ᱟᱫᱚ ᱱᱩᱭ ᱦᱚᱸ ᱤᱧ ᱨᱮᱱ ᱥᱤᱥᱴᱟᱨ ᱠᱟᱱᱟᱭ᱾ ᱛᱚ ᱛᱤᱦᱤᱧ ᱫᱚ ᱟᱞᱮ ᱟᱯᱮ ᱟᱹᱰᱤ ᱨᱟᱹᱥᱠᱟᱹ ᱨᱮ ᱢᱮᱱᱟᱜ ᱞᱮᱭᱟ ᱟᱨ ᱟᱹᱰᱤ ᱨᱟᱹᱥᱠᱟᱹ ᱨᱮ ᱡᱚᱛᱚ ᱦᱚᱲ ᱜᱮᱵᱚᱱ ᱛᱟᱦᱮᱱᱟ᱾ ᱚᱱᱟ ᱤᱭᱟᱹᱛᱮ ᱟᱞᱮ ᱱᱚᱜᱼᱚᱭ ᱵᱞᱚᱜᱥ ᱵᱷᱤᱰᱤᱭᱳ ᱞᱮ ᱵᱮᱱᱟᱣᱮᱫ ᱠᱟᱱᱟ᱾ ᱱᱩᱠᱤᱱ ᱯᱮ ᱧᱮᱞ ᱠᱤᱱᱟ, ᱛᱚ ᱱᱩᱠᱤᱱ ᱟᱪᱪᱷᱟ ᱪᱮᱫ ᱠᱟᱛᱷᱟ ᱠᱤᱱ ᱞᱟᱹᱭᱟ? ᱢᱟ ᱟᱪᱪᱷᱟ ᱢᱤᱫ ᱵᱟᱨ ᱠᱟᱛᱷᱟ ᱠᱤᱱ ᱟᱨ ᱠᱤᱱ ᱞᱟᱹᱭᱟ᱾ ᱢᱟ ᱥᱮ ᱟᱵᱮᱱ ᱦᱚᱸ ᱨᱚᱲ ᱵᱮᱱ᱾ ᱪᱮᱫ ᱦᱚᱸ ᱵᱟᱢ ᱞᱟᱹᱭ ᱫᱟᱲᱮᱭᱟᱜᱼᱟ? ᱢᱟ ᱢᱤᱫᱴᱮᱡ ᱟᱢ ᱞᱟᱹᱭ ᱢᱮ᱾ ᱦᱟᱭ ᱯᱷᱨᱮᱱᱰᱥ ᱢᱮᱛᱟ ᱠᱚᱢ ᱥᱮ᱾ ᱦᱟᱭ ᱯᱷᱨᱮᱱᱰᱥ᱾ ᱦᱮᱸ, ᱡᱚᱦᱟᱨ ᱜᱮ, ᱦᱮᱸ ᱥᱮ? ᱦᱮᱸ, ᱟᱨ ᱟᱹᱰᱤ ᱴᱷᱤᱠ᱾ ᱟᱨ ᱛᱚᱵᱮ ᱪᱮᱫ ᱵᱚᱱ ᱠᱟᱛᱷᱟᱭᱟ? ᱱᱩᱠᱤᱱ ᱪᱮᱫ ᱦᱚᱸ ᱵᱟᱹᱠᱤᱱ ᱞᱟᱹᱭᱫᱟ᱾ ᱱᱤᱛᱚᱜ ᱫᱚ ᱟᱞᱮ ᱦᱟᱞ ᱯᱷᱤᱞᱦᱟᱞ ᱚᱲᱟᱜ ᱯᱟᱥᱮ ᱨᱮᱜᱮ ᱢᱮᱱᱟᱜ ᱞᱮᱭᱟ᱾ ᱵᱟᱥ, ᱟᱨ ᱪᱮᱫ ᱵᱚᱱ ᱠᱟᱛᱷᱟᱭᱟ? ᱥᱟᱱᱟᱢᱟᱜ ᱴᱷᱤᱠ ᱴᱷᱟᱠ ᱜᱮᱭᱟ᱾ ᱟᱨ ᱪᱮᱫ ᱵᱚᱱ ᱠᱟᱛᱷᱟᱭᱟ? ᱱᱤᱛᱚᱜ ᱫᱚ ᱟᱞᱮ ᱚᱱᱟ ᱵᱩᱥᱩᱵ ᱢᱮᱱᱟᱜᱼᱟ, ᱚᱱᱟ ᱵᱩᱥᱩᱵ ᱞᱮ ᱟᱫᱮᱨ ᱞᱟᱹᱜᱤᱫ᱾ ᱟᱫᱚ ᱚᱱᱟᱜᱮ ᱱᱤᱛᱚᱜ ᱫᱚ ᱛᱚᱵᱮ ᱵᱚᱱ ᱧᱮᱞᱟ ᱵᱞᱚᱜ ᱵᱷᱤᱰᱤᱭᱳ, ᱪᱮᱫᱟᱜ ᱥᱮ ᱟᱨ ᱡᱟᱦᱟᱱᱟᱜ ᱢᱟ ᱩᱯᱟᱹᱭ ᱵᱟᱹᱱᱩᱜᱼᱟ ᱡᱮ ᱢᱮᱱᱛᱮ ᱵᱞᱚᱜ ᱵᱷᱤᱰᱤᱭᱳ ᱨᱮ ᱟᱨ ᱪᱮᱫ ᱵᱚᱱ ᱫᱮᱠᱷᱟᱣᱟ, ᱪᱮᱫ ᱫᱚ ᱵᱟᱝ᱾ ᱟᱫᱚ ᱚᱱᱟ ᱵᱩᱥᱩᱵ ᱛᱟᱲᱟ ᱠᱚᱨᱟ ᱜᱮ ᱢᱮᱱᱟᱜᱼᱟ᱾ ᱟᱫᱚ ᱚᱱᱟ ᱛᱟᱲᱟ ᱵᱩᱥᱩᱵ ᱞᱮ ᱱᱤᱛᱚᱜ ᱫᱚ ᱚᱲᱟᱜ ᱞᱮ ᱟᱫᱮᱨ ᱞᱟᱹᱜᱤᱫ᱾ ᱟᱫᱚ ᱱᱤᱛᱚᱜ ᱫᱚ ᱚᱱᱟᱜᱮ ᱢᱤᱫ ᱵᱟᱨᱭᱟ ᱵᱚᱱ ᱧᱮᱞᱟ, ᱪᱮᱫ ᱞᱮᱠᱟ ᱟᱞᱮ ᱚᱲᱟᱜ ᱨᱮᱞᱮ ᱟᱫᱮᱨ ᱫᱟ᱾ ᱦᱮᱸ, ᱮᱥᱮ ᱫᱚ ᱵᱟᱝᱯᱮ ᱵᱟᱲᱟᱭ ᱜᱮ ᱪᱮᱫ ᱞᱮᱠᱟ ᱟᱫᱮᱨ ᱦᱩᱭᱩᱜᱼᱟ᱾ ᱟᱫᱚ ᱮᱱᱛᱮ ᱨᱮᱦᱚᱸ ᱟᱞᱮ ᱵᱞᱚᱜᱥ ᱵᱷᱤᱰᱤᱭᱳ ᱞᱮ ᱵᱮᱱᱟᱣ ᱮᱫᱟ, ᱛᱚ ᱟᱞᱮ ᱞᱮ ᱟᱫᱮᱨᱟ ᱵᱚᱞᱮ᱾ ᱟᱫᱚ ᱴᱷᱤᱠ ᱜᱮᱭᱟ, ᱚᱱᱟ ᱵᱚᱱ ᱧᱮᱞᱟ᱾ ᱛᱚ ᱫᱮᱞᱟ ᱛᱚᱵᱮ ᱱᱤᱛᱚᱜ ᱫᱚ ᱵᱩᱥᱩᱵ ᱛᱟᱲᱟ ᱜᱤᱧ ᱫᱮᱠᱷᱟᱣ ᱟᱵᱚᱱ ᱠᱟᱱᱟ, ᱪᱮᱫ ᱞᱮᱠᱟ ᱵᱩᱥᱩᱵ ᱛᱟᱲᱟ ᱢᱮᱱᱟᱜᱼᱟ᱾ ᱦᱮᱸ, ᱦᱮᱸ ᱥᱮ ᱵᱟᱝ? ᱛᱚ ᱫᱮᱞᱟ ᱵᱚᱱ ᱧᱮᱞ ᱞᱮᱜᱮ ᱵᱩᱥᱩᱵ ᱛᱟᱲᱟ ᱜᱮ᱾ ᱦᱟᱱᱮ ᱵᱚᱱ ᱧᱮᱞ ᱧᱟᱢᱮᱫ ᱠᱟᱱᱟ, ᱱᱚᱣᱟ ᱫᱚ ᱠᱷᱟᱹᱨᱟᱹᱭ ᱵᱩᱥᱩᱵ ᱛᱟᱲᱟ ᱵᱚᱱ ᱪᱟᱞᱟᱜ ᱠᱟᱱᱟ ᱱᱤᱛᱚᱜ ᱫᱚ᱾ ᱚᱠᱟ ᱥᱮᱫ ᱨᱮ ᱵᱩᱥᱩᱵ ᱫᱚ ᱛᱟᱲᱟ ᱢᱮᱱᱟᱜᱼᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱰᱮ ᱵᱩᱥᱩᱵ ᱛᱟᱲᱟ᱾ ᱟᱨ ᱱᱚᱜᱼᱚ ᱱᱚᱰᱮ ᱫᱚ ᱱᱚᱣᱟ ᱠᱷᱟᱹᱨᱟᱹᱭ ᱛᱟᱦᱮᱸ ᱞᱮᱱᱟ, ᱟᱫᱚ ᱵᱩᱥᱩᱵ ᱠᱚ ᱫᱟᱞ ᱥᱟᱢᱴᱟᱣ ᱵᱟᱲᱟ ᱦᱩᱭᱱᱟ᱾ ᱛᱚ ᱫᱮᱞᱟ ᱵᱚᱱ ᱧᱮᱞ ᱞᱮᱫ ᱠᱟᱱᱟ ᱵᱩᱥᱩᱵ ᱛᱟᱲᱟ ᱚᱠᱟ ᱥᱮᱫ ᱞᱮᱠᱟᱛᱮ ᱢᱮᱱᱟᱜᱼᱟ᱾ ᱱᱚᱜᱼᱚᱭ ᱵᱚᱱ ᱧᱮᱞᱟ, ᱱᱚᱝᱠᱟᱛᱮ ᱢᱮᱱᱟᱜᱼᱟ, ᱱᱚᱜᱼᱚ ᱱᱚᱣᱟ ᱠᱚᱨᱮ ᱢᱮᱱᱟᱜᱼᱟ᱾ ᱟᱨ ᱱᱚᱜᱼᱚ ᱱᱚᱣᱟ ᱠᱚᱨᱮ ᱢᱮᱱᱟᱜᱼᱟ, ᱴᱷᱤᱠ ᱜᱮᱭᱟ᱾ ᱛᱚ ᱱᱚᱜᱼᱚᱭ ᱵᱚᱱ ᱧᱮᱞ ᱠᱮᱫᱟ ᱵᱩᱥᱩᱵ ᱛᱟᱲᱟ᱾ ᱟᱨ ᱦᱟᱹᱱᱤ ᱦᱟᱱᱛᱮ ᱨᱮ ᱵᱤᱴᱤ ᱜᱤᱫᱽᱨᱟᱹᱭ ᱫᱮᱡ ᱠᱟᱱᱟᱭ, ᱮᱠᱫᱚᱢ ᱟᱹᱰᱤ ᱢᱚᱡᱟᱭ ᱟᱹᱭᱠᱟᱹᱣᱮᱫ ᱠᱟᱱᱟ ᱥᱮ ᱧᱮᱞᱮᱭᱟ ᱦᱟᱹᱱᱤ᱾ ᱟᱨ ᱱᱚᱛᱮ ᱨᱮ ᱵᱤᱴᱤ ᱢᱮᱱᱟᱭᱟ, ᱞᱟᱹᱴᱩ ᱵᱤᱴᱤ᱾ ᱟᱨ ᱴᱷᱤᱠ ᱜᱮᱭᱟ, ᱟᱨ ᱱᱤᱛᱚᱜ ᱫᱚ ᱱᱩᱠᱤᱱ ᱟᱹᱠᱤᱱ ᱦᱚᱸ ᱛᱟᱲᱟ ᱠᱤᱱ ᱤᱫᱤᱭᱟ᱾ ᱟᱨ ᱟᱹᱰᱤ ᱢᱚᱡᱮ ᱵᱩᱡᱷᱟᱹᱣ ᱮᱫᱟ᱾ ᱟᱨ ᱱᱩᱭ ᱵᱤᱴᱤ ᱜᱤᱫᱽᱨᱟᱹ ᱟᱹᱰᱤ ᱢᱚᱡᱮ ᱥᱮᱨᱮᱧ ᱫᱟᱲᱮᱭᱟᱜᱼᱟ᱾ ᱦᱟᱯᱮ ᱥᱮᱨᱮᱧ ᱟᱸᱡᱚᱢ ᱦᱚᱪᱚᱭᱮᱫ ᱯᱮᱭᱟ᱾ ᱦᱟᱯᱮ ᱤᱧ ᱦᱚᱸ ᱵᱩᱥᱩᱵ ᱛᱟᱲᱟᱧ ᱫᱮᱡ ᱞᱮᱱ ᱜᱮ᱾ ᱦᱟᱯᱮ, ᱦᱟᱯᱮᱧ ᱫᱮᱡᱚᱜ ᱠᱟᱱᱟ᱾ ᱦᱮᱸ᱾ ᱟᱨ ᱦᱟᱯᱮ᱾ ᱴᱷᱤᱠ ᱜᱮᱭᱟ, ᱦᱟᱯᱮ᱾ ᱱᱤᱛᱚᱜ ᱟᱞᱮ ᱵᱩᱥᱩᱵ ᱛᱟᱲᱟ ᱨᱮᱞᱮ ᱫᱮᱡ ᱟᱠᱟᱱᱟ, ᱮᱠᱫᱚᱢ ᱪᱟᱯ, ᱢᱟᱱᱮ, ᱪᱮᱫ ᱯᱮ ᱢᱮᱱᱟ, ᱱᱤᱛᱚᱜ ᱫᱚ ᱟᱞᱮ ᱵᱩᱥᱩᱵ ᱛᱟᱲᱟ ᱨᱮᱞᱮ ᱫᱮᱡ ᱟᱠᱟᱱᱟ᱾ ᱟᱫᱚ ᱱᱤᱛᱚᱜ ᱫᱚ ᱟᱞᱮ ᱵᱩᱥᱩᱵ ᱞᱮ ᱤᱫᱤ ᱞᱟᱹᱜᱤᱫ᱾ ᱟᱫᱚ ᱵᱟᱥ, ᱱᱚᱣᱟ ᱵᱩᱥᱩᱵ ᱛᱟᱲᱟ ᱨᱮ ᱫᱮᱡ ᱠᱟᱛᱮ ᱛᱷᱚᱲᱟ ᱟᱞᱮ, ᱢᱟᱱᱮ, ᱟᱯᱮ ᱞᱮ ᱫᱮᱠᱷᱟᱣ ᱟᱯᱮ ᱠᱟᱱᱟ, ᱵᱚᱞᱮ, ᱱᱚᱜᱼᱚᱭ ᱞᱮ ᱫᱩᱲᱩᱵ ᱟᱠᱟᱱᱟ᱾ ᱛᱚ, ᱱᱩᱭ ᱜᱤᱫᱽᱨᱟᱹ ᱧᱮᱞᱮ ᱛᱟᱵᱚᱱ ᱯᱮ, ᱱᱩᱭᱟᱜ ᱧᱩᱛᱩᱢ ᱫᱚ ᱦᱩᱭᱩᱜ ᱠᱟᱱᱟ, ᱪᱮᱫ ᱛᱟᱢ ᱧᱩᱛᱩᱢ? ᱥᱤᱢᱚᱞᱤ᱾ ᱦᱮᱸ, ᱱᱩᱭᱟᱜ ᱧᱩᱛᱩᱢ ᱫᱚ ᱦᱩᱭᱩᱜ ᱠᱟᱱᱟ ᱥᱤᱢᱚᱞᱤ ᱵᱟᱥᱠᱮ᱾ ᱪᱮᱫ ᱧᱩᱛᱩᱢ ᱞᱮ? ᱪᱮᱫ ᱧᱩᱛᱩᱢ? ᱦᱮᱸ, ᱥᱤᱢᱚᱞᱤ ᱪᱤᱞᱤ? ᱵᱟᱥᱠᱮ? ᱚ, ᱴᱩᱰᱩ᱾ ᱥᱤᱢᱚᱞᱤ ᱴᱩᱰᱩ, ᱱᱩᱭᱟᱜ ᱧᱩᱛᱩᱢ ᱥᱤᱢᱚᱞᱤ ᱴᱩᱰᱩ, ᱴᱷᱤᱠ ᱜᱮᱭᱟ, ᱱᱩᱭᱟᱜ ᱧᱩᱛᱩᱢ ᱥᱤᱢᱚᱞᱤ ᱴᱩᱰᱩ᱾ ᱟᱨ ᱱᱩᱭᱟᱜ ᱧᱩᱛᱩᱢ ᱫᱚ ᱪᱮᱫ ᱧᱩᱛᱩᱢ? ᱞᱟᱹᱭ ᱢᱮ ᱱᱚᱰᱮ᱾ ᱠᱚᱵᱤᱛᱟ ᱦᱟᱸᱥᱫᱟ᱾ ᱱᱩᱭᱟᱜ ᱧᱩᱛᱩᱢ ᱠᱚᱵᱤᱛᱟ ᱦᱟᱸᱥᱫᱟ᱾ ᱟᱨ ᱤᱧᱟᱹᱜ ᱧᱩᱛᱩᱢ ᱯᱮ ᱵᱟᱲᱟᱭ ᱜᱮᱭᱟ, ᱴᱷᱤᱠ ᱜᱮᱭᱟ᱾ ᱛᱚ ᱴᱷᱤᱠ ᱜᱮᱭᱟ, ᱛᱚ ᱢᱟᱥᱮ ᱵᱤᱴᱤ ᱢᱤᱫᱴᱮᱡ ᱥᱮᱨᱮᱧ ᱛᱟᱵᱚᱱ ᱢᱮ ᱢᱟᱥᱮ᱾ ᱪᱮᱫ ᱞᱮᱠᱟ ᱥᱮᱨᱮᱧ ᱮᱢ ᱵᱟᱰᱟᱭᱟ? ᱦᱮᱸ ᱢᱟ ᱥᱮᱨᱮᱧ ᱢᱮᱥᱮ᱾ ᱥᱮᱨᱮᱧ ᱢᱮ ᱢᱟ᱾ ᱚᱱᱮ ᱪᱮᱫ ᱮᱢ ᱥᱮᱨᱮᱧ ᱵᱟᱲᱟᱭᱮᱫ ᱠᱟᱱ ᱛᱟᱦᱮᱱ, ᱢᱟᱥᱮ ᱥᱮᱨᱮᱧ ᱞᱟᱜᱟᱭ ᱢᱮ᱾ ᱦᱮᱸ? ᱦᱮᱸ, ᱫᱩ ᱟᱹᱜᱩᱭ ᱢᱮ᱾ ᱦᱮᱸ, ᱦᱮᱸ᱾ ᱦᱮᱸ, ᱟᱪᱪᱷᱟ, ᱱᱩᱭ ᱪᱮᱫ ᱥᱮᱨᱮᱧᱮᱫ ᱛᱟᱵᱚᱱᱟ? ᱢᱟ ᱢᱤᱫ ᱫᱷᱟᱣ ᱜᱟᱱ ᱥᱮᱨᱮᱧ ᱞᱟᱜᱟᱭ᱾ ᱟᱪᱪᱷᱟ, ᱢᱟ ᱮᱢ ᱢᱮ, ᱮᱢ ᱢᱮ ᱟᱢ ᱫᱚ᱾ ᱞᱟᱭᱤᱠ, ᱵᱟᱹᱧ ᱮᱦᱚᱵ ᱫᱟᱲᱮᱭᱟᱜ ᱠᱟᱱᱟ ᱤᱧ ᱫᱚ᱾ ᱟᱪᱪᱷᱟ, ᱦᱮᱸ ᱢᱟᱥᱮ, ᱡᱟᱦᱟᱸ ᱞᱮᱠᱟ ᱜᱮ ᱥᱮᱨᱮᱧ ᱢᱮᱥᱮ᱾ ᱪᱟᱞ᱾ ᱮᱴ ᱞᱟᱭᱤᱠ ᱥᱟᱸᱜᱟᱛ ᱮᱨᱮ ᱯᱟᱣᱨᱟ ᱱᱟ ᱫᱤᱞᱟᱹᱧ ᱤᱫᱤ ᱢᱮᱭᱟ ᱥᱮᱨᱢᱟ ᱢᱩᱪᱟᱹᱫ᱾ ᱣᱟᱦ, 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 ᱣᱟᱦ᱾ ᱛᱚ, ᱱᱚᱣᱟ ᱜᱟᱱᱟ ᱡᱟᱹᱱᱤᱡ ᱯᱮ ᱟᱸᱡᱚᱢ ᱵᱟᱲᱟ ᱟᱠᱟᱫ ᱜᱮᱭᱟ ᱵᱟᱝ? ᱛᱤᱨᱮᱢ ᱟᱸᱡᱚᱢ ᱠᱟᱫᱟ? ᱢᱳᱵᱟᱭᱤᱞ ᱨᱮ? ᱦᱮᱸ᱾ ᱱᱚᱣᱟ ᱜᱟᱱᱟ ᱫᱚ ᱢᱳᱵᱟᱭᱤᱞ ᱨᱮᱜᱮ ᱢᱮᱱᱟᱜᱼᱟ ᱵᱷᱟᱹᱭ᱾ ᱪᱮᱫ ᱞᱮᱠᱟ ᱜᱟᱱᱟᱭ ᱞᱟᱹᱭ ᱠᱮᱫᱟ? ᱞᱟᱵᱷ ᱮᱴ ᱞᱟᱭᱤᱴ ᱥᱟᱸᱜᱟᱛ᱾ ᱞᱟᱵᱷ ᱮᱴ ᱞᱟᱭᱤᱴ ᱥᱟᱸᱜᱟᱛ, ᱵᱟᱝ? ᱦᱮᱸ, ᱫᱮᱞᱟᱧ ᱟᱺᱜᱤᱨ ᱤᱫᱤ ᱢᱮᱭᱟ ᱟᱞᱮ ᱫᱤᱥᱚᱢ, ᱵᱟᱝ? ᱚ, ᱫᱮᱞᱟᱧ ᱟᱺᱜᱤᱨ ᱤᱫᱤ ᱢᱮᱭᱟ ᱥᱮᱨᱢᱟ ᱢᱩᱪᱟᱹᱫ᱾ ᱟᱹᱰᱤ ᱱᱟᱯᱟᱭ ᱜᱟᱱᱟ ᱠᱟᱱᱟ, ᱴᱷᱤᱠ ᱜᱮᱭᱟ᱾ ᱛᱚ ᱴᱷᱤᱠ ᱜᱮᱭᱟ, ᱛᱮᱦᱮᱧᱟᱜ ᱵᱞᱚᱜᱥ ᱵᱷᱤᱰᱤᱭᱳ ᱨᱮᱫᱚ ᱤᱱᱟᱹᱜ ᱜᱮ, ᱟᱨᱚ ᱵᱚᱱ ᱧᱟᱯᱟᱢᱟ ᱱᱮᱠᱥᱴ ᱵᱞᱚᱜ ᱵᱷᱤᱰᱤᱭᱳ ᱨᱮ᱾ ᱛᱚ ᱴᱷᱤᱠ ᱜᱮᱭᱟ, ᱱᱤᱝᱠᱟ ᱜᱮ ᱟᱨᱚ ᱵᱚᱱ ᱵᱮᱱᱟᱣᱟ᱾ ᱟᱫᱚ ᱱᱤᱛᱚᱜ ᱫᱚ ᱱᱚᱣᱟ ᱞᱮ ᱤᱫᱤᱭᱟ, ᱟᱫᱚ ᱱᱤᱛᱚᱜ ᱫᱚ ᱟᱫᱚ ᱚᱱᱟ ᱠᱚᱫᱚ ᱵᱟᱞᱮ ᱩᱫᱩᱜ ᱵᱟᱲᱟᱭᱟ᱾ ᱱᱤᱛᱚᱜ ᱫᱚ ᱪᱮᱫ ᱞᱮᱠᱟ ᱞᱮ ᱤᱫᱤᱭᱮᱫᱟ ᱵᱟᱞᱮ ᱤᱫᱤᱭᱮᱫᱟ, ᱱᱤᱛᱚᱜ ᱫᱚ ᱱᱤᱱᱟᱹᱜ ᱦᱟᱹᱵᱤᱡ ᱜᱮ, ᱴᱷᱤᱠ ᱜᱮᱭᱟ᱾ ᱡᱚᱦᱟᱨ, ᱟᱨᱚ ᱵᱚᱱ ᱧᱟᱯᱟᱢᱟ ᱱᱮᱠᱥᱴ ᱵᱞᱚᱜ ᱵᱷᱤᱰᱤᱭᱳ ᱨᱮ᱾ ᱢᱟ ᱟᱪᱪᱷᱟ, ᱡᱚᱦᱟᱨ, ᱢᱟ ᱡᱚᱦᱟᱨ ᱵᱮᱱ᱾ ᱡᱚᱦᱟᱨ᱾ ᱡᱚᱦᱟᱨ, ᱢᱮᱱ ᱦᱚᱞ ᱵᱮᱱ᱾ ᱡᱚᱦᱟᱨ᱾ ᱦᱮᱸ, ᱦᱮᱸ, ᱵᱟᱭ ᱵᱟᱭ᱾ ᱵᱟᱭ ᱵᱟᱭ ᱯᱷᱨᱮᱱᱰ᱾ ᱵᱟᱭ ᱵᱟᱭ, ᱧᱟᱯᱟᱢ ᱵᱚᱱ ᱱᱮᱠᱥᱴ ᱵᱷᱤᱰᱤᱭᱳ ᱨᱮ, ᱴᱷᱤᱠ? ᱢᱟ ᱟᱪᱪᱷᱟ, ᱡᱚᱦᱟᱨ᱾